ᱦᱳᱭ, ᱦᱳᱭ᱾ Excuse me, I am ᱨᱟᱭᱵᱟᱨ ᱦᱟᱲᱟᱢ᱾ ᱚᱲᱟᱜ ᱨᱮ ᱥᱮ ᱚᱠᱟᱨᱮ? ᱵᱟ, ᱵᱟᱲᱜᱮ ᱨᱮ ᱢᱤᱱᱟᱹᱧᱟ᱾ ᱧᱮᱧᱮᱞ ᱠᱟᱱᱟᱢ ᱚᱲᱟᱜ ᱨᱮ ᱢᱤᱱᱟᱹᱧᱟ, ᱟᱨᱮᱢ ᱢᱮᱱᱫᱟ ᱠᱟᱨ? ᱠᱟᱬᱟ ᱫᱚᱢ ᱠᱟᱬᱟ ᱜᱮᱭᱟ ᱨᱟᱭᱵᱟᱨᱤ᱾ ᱪᱮᱫ ᱮᱢ ᱢᱮᱱ ᱠᱮᱫᱟ? ᱵᱟ, ᱵᱟ, ᱪᱮᱫ ᱦᱚᱸᱛᱚ ᱵᱟᱹᱧ ᱢᱮᱱᱫᱟ᱾ ᱵᱟᱭᱜᱟᱱ᱾ ᱟᱢᱟᱜ ᱛᱟᱺᱜᱤ ᱨᱮᱜᱤᱧ ᱛᱟᱦᱮᱸ ᱞᱮᱱᱟ᱾ ᱫᱮᱞᱟ, ᱫᱮᱞᱟ, ᱚᱲᱟᱜ ᱥᱮᱫ ᱜᱮ᱾ ᱟᱪᱪᱷᱟ, ᱴᱷᱤᱠ, ᱴᱷᱤᱠ, ᱴᱷᱤᱠ᱾ ᱛᱚᱵᱮ ᱚᱠᱟᱨᱮ? ᱟᱪᱪᱷᱟ, ᱱᱚᱰᱮ᱾ ᱭᱳ, ᱨᱟᱭᱵᱟᱨ ᱦᱟᱲᱟᱢ, ᱤᱧᱨᱮᱱ ᱠᱚᱲᱟ ᱵᱟᱠᱷᱨᱟ ᱵᱟᱹᱦᱩ ᱧᱮᱞᱤᱧ ᱢᱮᱛᱟᱢ ᱛᱮ ᱧᱮᱞ ᱠᱮᱫ ᱠᱚᱣᱟ? ᱦᱮᱸ, ᱧᱮᱞ ᱜᱮ᱾ ᱟᱞᱮ ᱪᱮᱛᱟᱱ ᱴᱚᱞᱟ ᱨᱮ ᱵᱟᱨᱭᱟ ᱱᱟᱣᱟ ᱵᱟᱹᱦᱩ ᱠᱚ ᱟᱹᱜᱩ ᱟᱠᱟᱫ ᱠᱤᱱᱟ᱾ ᱦᱮᱸ᱾ ᱢᱤᱫᱴᱮᱡ ᱫᱚ ᱢᱩᱴᱤ ᱜᱮᱭᱟ ᱟᱨ ᱢᱤᱫᱴᱮᱡ ᱫᱚ ᱯᱟᱹᱛᱞᱤ ᱜᱮᱭᱟ᱾ ᱵᱟᱹᱠᱤ ᱫᱚ ᱟᱹᱰᱤ ᱱᱟᱯᱟᱭ ᱠᱤᱱ ᱧᱮᱞᱚᱜᱼᱟ᱾ ᱨᱟᱭᱵᱟᱨ ᱦᱟᱲᱟᱢ, ᱦᱚᱲ ᱨᱮᱱ ᱵᱟᱹᱦᱩ ᱧᱮᱞ ᱫᱚ ᱵᱟᱹᱧ ᱢᱮᱱ ᱠᱟᱜ ᱢᱮᱭᱟ, ᱤᱧᱨᱮᱱ ᱠᱚᱲᱟ ᱵᱟᱠᱷᱨᱟ ᱠᱩᱲᱤ ᱧᱮᱞ᱾ ᱳᱦᱳ, ᱱᱚᱝᱠᱟᱱ ᱠᱟᱛᱷᱟᱢ ᱢᱮᱱᱟ ᱛᱚᱵᱮ ᱛᱚ᱾ ᱠᱩᱲᱤ ᱫᱚᱧ ᱧᱮᱞ ᱧᱚᱜ ᱠᱟᱫᱮ ᱜᱮᱭᱟ, ᱞᱮᱠᱤᱱ ᱟᱢᱨᱮᱱ ᱠᱩᱲᱤ ᱧᱮᱞ ᱥᱟᱱᱟᱧᱟ᱾ ᱠᱷᱚᱵᱚᱨᱫᱟᱨ ᱨᱟᱭᱵᱟᱨ ᱦᱟᱲᱟᱢ, ᱵᱚᱰᱟᱨᱮᱢ ᱯᱟᱨᱚᱢ ᱫᱟᱢ᱾ ᱚᱱᱠᱟᱱ ᱠᱟᱛᱷᱟ ᱫᱚ ᱵᱟᱝ ᱠᱟᱱᱟ᱾ ᱟᱢᱨᱮᱱ ᱠᱚᱲᱟ ᱱᱟᱥᱮᱧ ᱧᱮᱞ ᱞᱮᱠᱷᱟᱡ ᱫᱚ ᱴᱷᱤᱠ ᱠᱚᱜᱼᱟ᱾ ᱟᱪᱪᱷᱟ, ᱟᱪᱪᱷᱟ, ᱱᱚᱝᱠᱟᱱ ᱠᱟᱛᱷᱟ ᱠᱟᱱᱟ᱾ ᱦᱟᱯᱳᱭ ᱛᱚᱵᱮ ᱤᱧ ᱨᱮᱱ ᱠᱚᱲᱟᱧ ᱦᱚᱦᱚᱣᱟᱭ ᱠᱟᱱ ᱛᱤᱧᱟ᱾ ᱮᱭᱟ ᱵᱟᱹᱵᱩ, ᱱᱚᱸᱰᱮ ᱦᱤᱡᱩᱜ ᱢᱮᱥᱮ᱾ ᱵᱟᱯ ᱨᱮ! ᱪᱮᱫ ᱛᱮᱭᱟᱜ ᱱᱩᱭ ᱦᱟᱲᱟᱢ ᱫᱚ ᱦᱚᱦᱚᱭ ᱫᱟ? ᱦᱳᱭ, ᱦᱤᱡᱩᱜ ᱠᱟᱹᱱᱟᱹᱧ᱾ ᱥᱟᱞᱟ ᱜᱮᱢ ᱵᱩᱡᱟ᱾ ᱧᱩ ᱜᱷᱟᱹᱲᱤᱡ ᱠᱚ ᱦᱚᱦᱚ ᱵᱟᱲᱟ ᱟᱢᱟ᱾ ᱟᱪᱪᱷᱟ᱾ ᱱᱩᱭ ᱧᱮᱞᱮ ᱛᱤᱧ ᱢᱮ ᱠᱚᱲᱟ᱾ ᱚ, ᱱᱩᱭ ᱠᱟᱰᱟ ᱞᱮᱠᱟ ᱠᱚᱲᱟ ᱛᱟᱢ? ᱠᱚᱲᱟ ᱫᱚ ᱛᱟᱢ ᱠᱟᱰᱟ ᱞᱮᱠᱟ, ᱢᱮᱱᱠᱷᱟᱱ ᱚᱞᱚᱜ ᱯᱟᱲᱦᱟᱜ ᱫᱚ ᱛᱤᱱᱟᱹᱜ ᱦᱟᱹᱨᱤᱡ ᱛᱟᱭ? ᱦᱟᱭᱵᱟ ᱯᱟᱥ ᱮ ᱚᱞᱚᱜ ᱠᱟᱱ ᱛᱤᱧᱟ᱾ ᱦᱟᱭᱵᱟ ᱯᱟᱥ? ᱮᱭ, ᱛᱤᱱᱟᱹᱜ ᱫᱤᱱ ᱚᱞᱚᱜ ᱠᱟᱱ ᱞᱟᱹᱭᱟᱭ ᱢᱮ᱾ ᱚᱞ ᱯᱟᱲᱦᱟᱣ ᱫᱚ ᱛᱤᱧ IBA ᱯᱟᱥ᱾ ᱟᱪᱪᱷᱟ᱾ IBA ᱯᱟᱥ? ᱛᱚᱵᱮ ᱛᱚ ᱱᱟᱦᱟᱜ ᱠᱚᱲᱟ ᱢᱟ ᱠᱟᱡᱟᱠ ᱜᱮᱛᱟᱢᱟ᱾ ᱠᱚᱲᱟ ᱫᱚ ᱠᱟᱹᱴᱤᱡ ᱠᱷᱚᱱᱟᱜ ᱜᱮ ᱠᱟᱡᱟᱠ ᱜᱮᱛᱤᱧᱟᱭ᱾ ᱛᱚᱵᱮ ᱛᱚ ᱦᱟᱺᱰᱤ ᱯᱟᱹᱣᱨᱟᱹ ᱠᱚᱫᱚ ᱵᱟᱭ ᱧᱩ ᱵᱟᱲᱟᱭᱟ᱾ ᱦᱟᱺᱰᱤ ᱯᱟᱹᱣᱨᱟᱹ ᱫᱚ ᱢᱚᱴᱷᱮ ᱢᱚᱴᱷᱮ ᱵᱟᱭ ᱧᱩᱭᱟ᱾ ᱦᱟᱺᱰᱤ ᱪᱮᱫ ᱠᱚ ᱢᱮᱛᱟᱜᱼᱟ ᱚᱱᱟ ᱦᱚᱸ ᱵᱟᱭ ᱵᱟᱲᱟᱭᱟ᱾ ᱯᱟᱹᱣᱨᱟᱹ ᱪᱮᱫ ᱠᱚ ᱢᱮᱛᱟᱜᱼᱟ ᱚᱱᱟ ᱦᱚᱸ ᱵᱟᱭ ᱵᱟᱲᱟᱭᱟ᱾ ᱛᱚᱵᱮ ᱢᱟ ᱨᱟᱥᱛᱟ, ᱵᱟ, ᱨᱮᱥᱛᱟ, ᱦᱮᱸ, ᱨᱮᱥᱛᱟ ᱯᱟᱠᱠᱟ ᱜᱮᱭᱟ᱾ ᱜᱟᱯᱟ ᱜᱮ ᱠᱩᱲᱤ ᱚᱲᱟᱜ ᱤᱧ ᱪᱟᱞᱟᱜᱼᱟ᱾ ᱟᱡ ᱵᱟᱵᱟᱧ ᱞᱟᱹᱭᱟ ᱦᱤᱨᱳ ᱦᱮᱢᱥᱚᱢ ᱠᱚᱲᱟᱧ ᱧᱟᱢ ᱟᱠᱟᱫᱮᱭᱟ᱾ ᱦᱳᱭ, ᱛᱚᱵᱮ ᱴᱷᱤᱠ ᱜᱮᱭᱟ᱾